ᱫᱟᱭᱟ, ᱤᱧ ᱵᱟᱹᱦᱩᱭ ᱞᱟᱹᱭᱫᱤᱧ ᱛᱟᱦᱮᱸᱜᱼᱟ ᱪᱩᱲᱤ ᱥᱟᱠᱟᱢ ᱵᱟᱡᱟᱨ ᱠᱷᱚᱡ ᱟᱹᱜᱩᱭᱟ, ᱦᱤᱲᱤᱧ ᱞᱟᱲᱟ ᱠᱟᱜ ᱤᱧ ᱭᱟ᱾ ᱧᱮᱞ ᱠᱚᱣᱟᱹᱧ ᱚᱱᱟ ᱠᱚᱨᱮ ᱠᱚᱲᱟ ᱠᱚ ᱥᱮ ᱵᱟᱡᱟᱨ ᱠᱚ ᱪᱟᱞᱟᱜ ᱠᱟᱱ, ᱧᱮᱞ ᱞᱮᱜᱟ ᱠᱚᱣᱟ᱾ ᱮᱭᱟ, ᱦᱟᱹᱱᱤ ᱢᱤᱫᱴᱟᱝ ᱠᱚᱲᱟᱧ ᱧᱮᱞ ᱧᱟᱢ ᱠᱮᱫᱮᱭᱟ, ᱠᱩᱞᱤ ᱞᱮᱜᱟᱭ ᱵᱟᱡᱟᱨ ᱮ ᱪᱟᱞᱟᱜᱼᱟ ᱥᱮ ᱵᱟᱝ᱾ ᱜᱟᱛᱮ ᱜᱟᱛᱮ ᱞᱤᱧ ᱪᱟᱞᱟᱜᱼᱟ᱾ ᱮᱭᱟ, ᱪᱮᱫ ᱮᱢ ᱪᱤᱠᱟᱹᱭᱮᱫᱟ ᱱᱚᱛᱮ ᱨᱮ ᱮᱠᱞᱟ ᱮᱠᱞᱟ ᱭᱟ? ᱫᱩᱲᱩᱵ ᱠᱟᱹᱱᱟᱹᱧ, ᱦᱟᱱᱮ ᱦᱩᱲᱩ ᱤᱧ ᱫᱚ ᱢᱟᱸᱰᱟ ᱢᱟᱸᱰᱟ ᱛᱮ ᱛᱷᱟᱠᱟᱣ ᱪᱟᱵᱟᱣ ᱠᱟᱹᱫᱤᱧᱟ᱾ ᱱᱤᱛ ᱜᱮ ᱰᱟᱝᱨᱟᱧ ᱞᱟᱜᱟ ᱤᱧ ᱟᱲᱮ ᱟᱠᱟᱫ᱾ ᱮᱭᱟ, ᱚᱱᱠᱟ ᱜᱮ ᱤᱧ ᱦᱚᱸ ᱮᱠᱫᱚᱢ ᱠᱟᱹᱢᱤ ᱠᱟᱹᱢᱤ ᱛᱮᱠᱚ ᱦᱟᱱᱛᱮ ᱱᱟᱛᱮ ᱠᱚ ᱵᱷᱮᱡᱟ ᱠᱟᱹᱧ ᱠᱟᱱᱟ᱾ ᱪᱮᱫ ᱠᱟᱹᱢᱤ, ᱪᱮᱫ ᱞᱮᱠᱟᱱᱟᱜ ᱠᱟᱹᱢᱤ ᱠᱟᱱᱟ ᱚᱱᱟ? ᱟᱨᱮ, ᱞᱟᱹᱭᱟᱹᱧ ᱠᱟᱱᱟ ᱠᱚ ᱵᱟᱡᱟᱨ ᱥᱮᱫ ᱪᱟᱞᱟᱣ ᱦᱤᱡᱩᱜ᱾ ᱜᱟᱛᱮ ᱠᱚᱜᱮ ᱵᱟᱹᱧ ᱧᱟᱢᱮᱫ ᱠᱚᱣᱟ, ᱚᱠᱚᱭ ᱥᱚᱸᱜᱮᱢ ᱪᱟᱞᱟᱜᱼᱟ? ᱪᱟᱞᱟᱜ ᱫᱚ ᱤᱧ ᱦᱚᱸ ᱪᱟᱞᱟᱜ ᱥᱟᱱᱟᱧ ᱠᱟᱱ ᱜᱮᱭᱟ, ᱠᱩᱲᱟᱹᱣ ᱠᱮᱫᱟ ᱵᱚᱞᱮ᱾ ᱤᱧ ᱦᱚᱸᱧ ᱪᱟᱞᱟᱣ ᱛᱚᱨᱟᱜᱼᱟ ᱵᱟᱝ? ᱫᱮᱞᱟ ᱛᱚᱵᱮ ᱟᱞᱟᱝ ᱜᱮᱞᱟᱝ ᱪᱟᱞᱟᱜᱼᱟ᱾ ᱫᱮᱞᱟ᱾ ᱟᱢ ᱫᱚ ᱪᱮᱫ ᱦᱟᱛᱟᱣ ᱮᱢ ᱪᱟᱞᱟᱜ ᱠᱟᱱᱟ ᱟᱫᱚ? ᱟᱨᱮ, ᱞᱟᱹᱭ ᱠᱟᱣᱫᱤᱧᱟ ᱠᱚ ᱥᱟᱢᱟᱱ ᱦᱟᱛᱟᱣ, ᱞᱟᱹᱭ ᱠᱟᱱᱟ ᱠᱚ ᱚᱱᱟ ᱥᱟᱢᱟᱱᱤᱧ ᱤᱫᱤ ᱞᱮᱠᱷᱟᱡ ᱫᱚ ᱮᱠᱫᱚᱢ ᱥᱩᱱᱩᱢ ᱞᱟᱜᱟᱣ ᱠᱟᱛᱮᱧ ᱰᱷᱟᱠᱟ ᱟᱫᱮᱨ ᱜᱚᱫ ᱠᱮᱭᱟ᱾ ᱪᱮᱫ ᱮᱢ ᱰᱷᱟᱠᱟ ᱟᱫᱮᱨᱟ ᱭᱟ? ᱮᱭᱟ, ᱥᱟᱠᱚᱢ ᱭᱟ᱾ ᱦᱮᱸ? No, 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 no.